ᱞᱤᱧᱟᱭ, ᱵᱟᱹᱜᱤᱭᱟᱫ ᱞᱤᱧᱟᱭ ᱪᱮ᱾ ᱠᱟᱹᱴᱤᱡ ᱡᱤᱣᱤ ᱦᱚᱸ ᱛᱟᱹᱞᱤᱧ ᱟᱛᱟᱨ ᱫᱚ ᱟᱛᱟᱨᱚᱜ ᱠᱟᱱᱟ, ᱜᱤᱫᱽᱨᱟᱹ ᱥᱟᱢᱟᱝ ᱨᱮ ᱢᱟᱱᱮ ᱟᱹᱰᱤ ᱵᱮᱵᱟᱹᱲᱤᱡ ᱦᱚᱸ ᱵᱟᱹᱞᱤᱧ ᱫᱟᱲᱮᱭᱟᱜ ᱠᱟᱱᱟ, ᱦᱮᱸ ᱪᱮ᱾ ᱪᱮᱫ ᱞᱮᱠᱟᱛᱮ ᱱᱩᱠᱩ ᱜᱤᱫᱽᱨᱟᱹ ᱠᱚᱫᱚ ᱚᱠᱚᱭ ᱪᱚᱸᱫᱟ ᱵᱟᱥᱟᱝ ᱠᱟᱛᱮ ᱮᱢᱟᱣ ᱠᱟᱱᱟ? ᱪᱚᱸᱫᱟ ᱵᱟᱥᱟ ᱫᱚ ᱱᱟᱦᱟᱜ ᱟᱹᱞᱤᱧ᱾ ᱦᱮᱞᱳ ᱜᱟᱛᱮ ᱠᱚ, ᱪᱮᱫ ᱞᱮᱠᱟ ᱢᱮᱱᱟᱜ ᱟᱠᱟᱫ ᱯᱮᱭᱟ? ᱤᱧ ᱫᱚ ᱟᱹᱰᱤ ᱱᱟᱯᱟᱭ ᱢᱤᱱᱟᱹᱧᱟ ᱟᱨ ᱱᱟᱯᱟᱭ ᱜᱮ ᱛᱟᱦᱮᱱ ᱛᱟᱵᱚᱱ ᱯᱮ᱾ ᱯᱨᱚᱛᱷᱚᱢ ᱠᱷᱚᱱ ᱞᱟᱥᱴ ᱫᱷᱟᱹᱵᱤᱡ ᱱᱚᱣᱟ ᱵᱷᱤᱰᱤᱭᱳ ᱧᱮᱞ ᱛᱟᱵᱚᱱ ᱯᱮ᱾ ᱯᱮᱭᱟ ᱵᱷᱤᱰᱤᱭᱳ ᱨᱮᱱᱟᱜ ᱠᱞᱤᱯ ᱤᱧ ᱩᱫᱩᱜ ᱟᱵᱚᱱ ᱠᱟᱱᱟ᱾ ᱚᱱᱟ ᱛᱟᱭᱱᱚᱢ ᱤᱧᱟᱹᱜ ᱵᱤᱪᱟᱹᱨᱤᱧ ᱫᱚᱦᱚᱭᱟ ᱥᱮ ᱤᱧᱟᱹᱜ ᱳᱯᱤᱱᱤᱭᱚᱱ ᱤᱧ ᱫᱚᱦᱚᱭᱟ᱾ ᱢᱟ ᱛᱚᱵᱮ ᱵᱷᱤᱰᱤᱭᱳ ᱧᱮᱞ ᱛᱟᱵᱚᱱ ᱯᱮ ᱞᱟᱦᱟ ᱥᱮᱫ᱾ ᱟᱨ ᱛᱚᱨᱟ ᱥᱟᱵᱚᱱ, ᱛᱚᱨᱟ ᱠᱤ ᱠᱚ? ᱯᱷᱤᱨ ᱟᱨ ᱫᱳ ᱛᱤᱱ ᱠᱚ ᱥᱟᱫᱤ ᱠᱟᱨᱵᱚ? ᱥᱟᱱᱛᱟᱲ ᱡᱟᱹᱛᱤ ᱠᱚ ᱛᱚ ᱠᱤ ᱥᱚᱢᱟᱡᱽ ᱠᱮ ᱨᱟᱠᱷ ᱞᱮ ᱛᱚᱭ? तो मार दे, मार भोसड़ी वाला। 2 मिनट, 2 मिनट। तोरा स्टेटमेंट खत्म हेलो। तोरा अब जितना जिम्मेवारी पड़तो, तोरा गाड़े पड़तो, ठीक हो? ᱵᱟᱹᱵᱩ ᱠᱚᱲᱟ, ᱟᱢ ᱴᱷᱮᱱ, ᱟᱢ ᱫᱚ ᱦᱚᱲ ᱠᱟᱱᱟᱢ ᱥᱮᱢ ᱫᱤᱠᱩ ᱠᱟᱱᱟ ᱦᱳ? ᱟᱢ ᱫᱚ ᱱᱩᱭ ᱪᱤᱠᱟ ᱞᱟᱹᱜᱤᱫ ᱮᱢ ᱜᱚᱲᱚ ᱠᱟᱣᱫᱮᱭᱟ? ᱵᱚᱞᱮ ᱪᱮᱫ ᱦᱟᱺᱰᱤ ᱧᱩ ᱞᱟᱝ ᱪᱟᱞᱟᱜᱼᱟ? ᱪᱤᱞᱤ ᱠᱟᱱᱟ ᱩᱱᱤ ᱫᱚ? ᱪᱟᱞᱟᱜᱼᱟ᱾ ᱥᱮ ᱴᱟᱭᱤᱢ ᱨᱩᱢ ᱦᱮᱡ ᱞᱮᱱᱟ ᱟᱢ? ᱥᱮ ᱨᱟᱭᱵᱟᱨᱤ ᱦᱚᱸ ᱟᱢ ᱫᱚ? ᱵᱚᱞᱮ ᱯᱷᱟᱭᱱᱟᱞ ᱧᱮᱞ? ᱟᱫᱚ ᱚᱠᱟ ᱴᱷᱮᱱ ᱵᱮᱱ ᱯᱷᱟᱭᱱᱟᱞ ᱠᱮᱫᱟ ᱟᱵᱮᱱ? ᱚᱸᱰᱮ ᱤᱫᱤ ᱠᱤᱫᱤᱧᱟ ᱟᱨ ᱟᱹᱜᱩ ᱠᱤᱫᱤᱧᱟ, ᱟᱫᱚ ᱢᱤᱛᱟᱹᱧ ᱠᱟᱱᱟ, "ᱫᱮᱞᱟ ᱦᱮᱞᱟ ᱦᱤᱡᱩᱜ ᱢᱮ ᱛᱤᱱ ᱜᱷᱟᱨᱟ ᱛᱮ᱾" ᱛᱟᱦᱞᱮ ᱟᱢ ᱚᱸᱰᱮ ᱩᱱᱤ ᱵᱟᱵᱟ ᱦᱚᱲ ᱡᱮ ᱢᱮᱱᱫᱟ ᱟᱢ ᱠᱩᱸᱰᱞᱟᱹᱝ ᱠᱟᱛᱮ ᱵᱟᱨ ᱯᱮ ᱪᱷᱚᱴ ᱜᱩᱲᱫᱟᱹᱝ ᱠᱟᱛᱮ ᱚᱛ ᱨᱮᱢ ᱜᱤᱛᱤᱡ ᱠᱟᱱᱟ, ᱚᱱᱟ ᱫᱚ ᱪᱮᱫ ᱜᱟᱞᱟᱛ ᱜᱮᱭᱟ? ᱟᱨ ᱟᱢ ᱫᱟᱹᱲ ᱠᱮᱭᱟᱢ ᱚᱸᱰᱮ ᱠᱷᱚᱡ ᱜᱮ᱾ ᱟᱢ ᱦᱚᱲ ᱠᱟᱱᱟᱢ ᱥᱮ ᱱᱩᱭ ᱰᱚᱢ ᱠᱩᱲᱵᱟᱝ ᱠᱟᱱᱟᱭ? ᱦᱚᱲ ᱠᱟᱱᱟᱢ᱾ ᱚᱱᱟ ᱜᱩᱰᱟᱹᱧ ᱛᱮ ᱜᱩᱲᱛᱩᱧ ᱧᱮᱞ ᱫᱚᱧ ᱞᱟᱹᱭᱟᱢ ᱠᱟᱱᱟ᱾ ᱟᱢ ᱡᱮ ᱦᱚᱲᱮᱢ ᱟᱹᱠᱷᱨᱤᱧᱮᱫ ᱠᱚᱣᱟ, ᱟᱢ ᱫᱚ ᱤᱥᱠᱟ ᱢᱚᱛᱞᱚᱵ ᱱᱩᱭᱮᱢ ᱨᱟᱭᱵᱟᱨ ᱠᱟᱱᱟ, ᱱᱩᱭᱮᱢ ᱥᱟᱯᱳᱨᱴᱤᱝ ᱟᱭ ᱠᱟᱱᱟ᱾ ᱟᱵᱚ ᱦᱚᱲᱟᱜ ᱥᱟᱱᱛᱟᱲ ᱥᱚᱢᱟᱡᱽ ᱛᱤᱱᱟᱹᱜ ᱨᱤᱞᱟᱹᱢᱟᱞᱟ ᱢᱮᱱᱟᱜᱼᱟ, ᱚᱱᱟᱢ ᱵᱟᱲᱟᱭᱟ ᱵᱚᱠᱟ ᱪᱳᱫᱟ? ᱟᱨ ᱟᱢ ᱡᱩᱫᱤ ᱥᱟᱶᱛᱟ ᱥᱚᱢᱟᱡᱽ ᱵᱟᱹᱲᱤᱡ ᱫᱟ, ᱢᱤᱫᱴᱮᱡ ᱪᱷᱟᱹᱛᱤᱠ ᱦᱚᱲᱮᱢ ᱜᱚᱲᱚᱣᱟᱭ ᱠᱟᱱᱟ᱾ ᱢᱟᱜᱮ ᱢᱮ᱾ ᱟᱪᱪᱷᱟ, ᱴᱷᱤᱠ ᱜᱮᱭᱟ, ᱟᱞᱚᱯᱮ ᱦᱟᱞᱞᱟᱭᱟ᱾ ᱢᱟᱜᱮ ᱢᱮ, ᱟᱢ ᱫᱚ ᱢᱟᱜᱮ ᱢᱮ᱾ ᱟᱢ ᱱᱩᱭ ᱡᱟᱶᱟᱭ ᱠᱟᱱᱟᱭ ᱛᱚ? ᱪᱤᱠᱟ ᱞᱟᱹᱜᱤᱫ ᱵᱟᱝ ᱦᱩᱭᱩᱜᱼᱟ? ᱪᱤᱠᱟ ᱞᱟᱹᱜᱤᱫ? ᱪᱮᱫ ᱵᱟᱝ ᱦᱩᱭᱩᱜᱼᱟ? ᱪᱮᱫ? ᱪᱮᱫ? ᱟᱢ ᱨᱚᱲ ᱢᱮ, ᱪᱮᱫ ᱞᱟᱹᱜᱤᱫ ᱵᱟᱝ ᱦᱩᱭᱩᱜᱼᱟ? ᱨᱤᱯᱳᱨᱴᱟᱨ, ᱨᱚᱲ ᱢᱮ, ᱨᱚᱲ ᱢᱮ, ᱟᱢ ᱪᱮᱫ ᱞᱟᱹᱜᱤᱫ ᱵᱟᱝ ᱦᱩᱭᱩᱜᱼᱟ, ᱚᱱᱟ ᱜᱮ ᱞᱟᱹᱭ ᱢᱮ᱾ ᱨᱤᱯᱳᱨᱴᱟᱨ ᱠᱟᱱᱟᱭ, ᱛᱟᱦᱮᱸ ᱦᱚᱪᱚ ᱱᱩᱭ ᱠᱩᱞᱤ ᱫᱟᱲᱮ᱾ ᱨᱚᱲ ᱢᱮ ᱟᱢ᱾ ᱟᱢ ᱠᱚᱢ ᱠᱚᱨᱟᱣᱟ, ᱱᱩᱠᱩ ᱨᱤᱯᱳᱨᱴᱟᱨ ᱠᱟᱱᱟ ᱠᱤᱱ, ᱨᱚᱲ ᱢᱮ, ᱪᱮᱫᱟᱜ ᱵᱟᱹᱧ ᱤᱭᱟᱹᱭᱟ ᱵᱚᱞᱮ? ᱟᱨ ᱪᱮᱫ? ᱦᱮᱸ, ᱢᱟ ᱨᱚᱲ ᱢᱮ ᱟᱫᱚ᱾ ᱟᱢ ᱠᱚ ᱥᱟᱵ ᱠᱮᱫ ᱢᱮᱭᱟ ᱱᱩᱭ ᱥᱚᱸᱜᱮ, ᱱᱚᱣᱟ ᱞᱟᱹᱭ ᱢᱮᱥᱮ᱾ ᱱᱚᱛᱮ ᱤᱧᱟᱹᱜ ᱚᱲᱟᱜ ᱨᱮᱠᱚ ᱧᱟᱢ ᱠᱮᱫᱮᱭᱟ᱾ ᱟᱫᱚ ᱱᱩᱭᱮᱢ ᱦᱚᱦᱚ ᱟᱫᱮᱭᱟ ᱥᱮ ᱪᱮᱫ ᱞᱮᱠᱟᱛᱮ ᱦᱮᱡ ᱟᱠᱟᱱᱟ? ᱵᱟᱹᱧ ᱦᱚᱦᱚ ᱠᱟᱫᱮᱭᱟ᱾ ᱵᱟᱢ ᱦᱚᱦᱚ ᱫᱚ, ᱟᱫᱚ ᱟᱪᱠᱟ ᱜᱮ ᱦᱮᱡ ᱞᱮᱱᱟ, ᱤᱧ ᱦᱚᱸ ᱵᱟᱹᱧ ᱵᱩᱡᱽ ᱞᱮᱫᱟ ᱵᱚᱞᱮ ᱦᱤᱡᱩᱜ ᱠᱟᱱᱟ ᱢᱮᱱᱛᱮ᱾ ᱟᱫᱚ ᱯᱷᱳᱱ ᱦᱚᱸ ᱵᱟᱝ ᱤᱭᱟᱹᱛᱮ ᱤᱧ ᱦᱚᱸ ᱵᱟᱹᱧ ᱵᱩᱡᱽ ᱫᱟᱲᱮᱭᱟᱫᱟ, ᱯᱷᱳᱱ ᱛᱟᱦᱮᱱ ᱠᱷᱟᱱ ᱫᱚ ᱯᱷᱳᱱ ᱢᱟ ᱨᱟᱹᱯᱩᱫ ᱮᱱ᱾ ᱟᱫᱚ ᱦᱮᱡ ᱮᱱᱟᱭ ᱛᱤᱨᱮᱪᱚ ᱯᱷᱤᱪᱩᱠ ᱢᱮᱱᱛᱮ ᱵᱚᱞᱚᱭᱮᱱᱟ᱾ ᱟᱫᱚ ᱠᱚ ᱧᱮᱞ ᱵᱚᱞᱚ ᱠᱮᱫᱮᱭᱟ, ᱚᱸᱰᱮ ᱠᱚ ᱤᱭᱟᱹ ᱠᱮᱫᱮᱭᱟ᱾ ᱟᱪᱪᱷᱟ, ᱛᱤᱱᱟᱹᱜ ᱫᱤᱱ ᱠᱷᱚᱱ ᱱᱚᱝᱠᱟ ᱵᱮᱱ ᱧᱟᱯᱟᱢ ᱠᱟᱱ ᱛᱟᱦᱮᱱᱟ? ᱧᱟᱯᱟᱢ ᱫᱚ ᱟᱭᱢᱟ ᱫᱤᱱ ᱠᱷᱚᱱ ᱜᱮᱞᱤᱧ ᱧᱟᱯᱟᱢ ᱠᱟᱱ ᱛᱟᱦᱮᱸᱫ, ᱟᱫᱚ ᱵᱟᱹᱲᱤᱡ ᱫᱚ ᱵᱟᱹᱞᱤᱧ ᱠᱟᱹᱢᱤ ᱟᱠᱟᱫ ᱛᱟᱦᱮᱸᱫ᱾ ᱟᱫᱚ ᱱᱚᱝᱠᱟ ᱧᱤᱫᱟᱹ ᱧᱩᱛᱟᱹ ᱦᱤᱡᱩᱜᱼᱟ, ᱪᱤᱠᱟᱹᱛᱮ ᱵᱟᱹᱲᱤᱡ ᱵᱟᱭ ᱠᱟᱹᱢᱤᱭᱟ? ᱵᱟᱝ, ᱧᱤᱫᱟᱹ ᱫᱚ ᱵᱟᱭ ᱦᱤᱡᱩᱜ ᱠᱟᱱ ᱛᱟᱦᱮᱸᱫ ᱞᱟᱦᱟ ᱛᱮᱫᱚ᱾ ᱟᱪᱪᱷᱟ, ᱱᱚᱣᱟ ᱪᱮᱫ ᱞᱮᱠᱟ ᱛᱮᱵᱮᱱ ᱤᱭᱟᱹᱭᱮᱫᱟ ᱵᱚᱞᱮ, ᱟᱵᱮᱱ ᱱᱚᱝᱠᱟ ᱵᱮᱱ ᱧᱟᱯᱟᱢᱚᱜ ᱠᱟᱱᱟ ᱡᱮ ᱡᱩᱨᱤᱯᱟᱹᱨᱤ ᱱᱚᱝᱠᱟ ᱵᱮᱱᱟᱜ ᱞᱟᱹᱜᱤᱫ ᱥᱮ ᱪᱮᱫ ᱞᱮᱠᱟ ᱵᱚᱞᱮ ᱟᱵᱮᱱᱟᱜ ᱢᱮᱱ ᱡᱚᱝ ᱠᱟᱛᱷᱟ? ᱪᱮᱫ ᱞᱮᱠᱟ, ᱦᱚᱞᱟ ᱫᱚᱭ ᱦᱮᱡ ᱞᱮᱱᱟ, ᱮᱱᱛᱮ ᱟᱹᱭᱩᱵ ᱧᱤᱫᱟᱹ ᱫᱚ ᱵᱟᱭ ᱦᱮᱡ ᱵᱟᱲᱟᱜ ᱠᱟᱱ ᱛᱟᱦᱮᱸᱫ, ᱦᱮᱡ ᱫᱚ ᱦᱚᱞᱟ ᱜᱮ ᱦᱮᱡ ᱟᱠᱟᱱᱟ᱾ ᱢᱮᱱᱠᱷᱟᱱ ᱚᱱᱛᱮ ᱨᱮ ᱦᱚᱲ ᱠᱚ ᱞᱟᱹᱭ ᱠᱮᱫᱟ ᱡᱮ ᱫᱤᱱᱟᱹᱢ ᱵᱮᱱ ᱧᱟᱯᱟᱢᱚᱜ ᱠᱟᱱ ᱛᱟᱦᱮᱱᱟ, ᱫᱤᱱᱟᱹᱢ ᱢᱟᱱᱮ ᱚᱠᱟ ᱚᱠᱟ ᱡᱚᱠᱷᱟᱡ ᱪᱚ, ᱵᱚᱞᱮ ᱱᱚᱝᱠᱟ ᱟᱭᱢᱟ ᱫᱤᱱ ᱠᱷᱚᱡ ᱜᱮᱵᱮᱱ ᱧᱟᱯᱟᱢ ᱠᱟᱱ ᱛᱟᱦᱮᱱᱟ, ᱪᱮᱫ ᱚᱱᱟ ᱫᱚ ᱟᱹᱣᱲᱤ ᱜᱮᱠᱚ ᱞᱟᱹᱭ ᱫᱟ ᱛᱚᱵᱮ? ᱵᱚᱞᱮ ᱟᱹᱜᱩ ᱢᱟᱭ ᱟᱹᱜᱩᱭᱮᱫ ᱛᱟᱦᱮᱸᱫ ᱜᱮ, ᱟᱫᱚ ᱱᱩᱭᱟᱜ ᱤᱧ ᱦᱟᱛᱟᱣᱮᱫ ᱛᱟᱦᱮᱸᱫ ᱛᱮ ᱞᱟᱦᱟ ᱠᱷᱚᱡ ᱜᱮᱠᱚ ᱢᱮᱱᱫᱟ ᱪᱮᱫ ᱞᱟᱹᱜᱤᱫ ᱦᱤᱡᱩᱜ ᱠᱟᱱᱟ, ᱪᱮᱫ ᱞᱟᱹᱜᱤᱫ᱾ ᱟᱪᱪᱷᱟ, ᱪᱮᱫ ᱠᱚ ᱥᱟᱢᱟᱱᱮ ᱟᱹᱜᱩᱭᱮᱫ ᱠᱟᱱ ᱛᱟᱦᱮᱱᱟ ᱱᱩᱭ, ᱚᱱᱟ ᱠᱚ? ᱚᱱᱟ ᱫᱚᱠᱟᱱ ᱨᱮᱭᱟᱜ ᱥᱟᱢᱟᱱ ᱜᱮ᱾ ᱫᱚᱠᱟᱱ ᱨᱮᱭᱟᱜ, ᱫᱚᱠᱟᱱ ᱫᱟᱢ ᱟᱢ ᱫᱚ ᱥᱮ ᱪᱮᱫ ᱞᱮᱠᱟ? ᱦᱮᱸ, ᱫᱚᱠᱟᱱ᱾ ᱦᱳᱭ, ᱪᱮᱫ ᱠᱚ ᱥᱟᱢᱟᱱᱮ ᱟᱹᱜᱩᱭᱮᱫ ᱠᱟᱱ ᱛᱟᱦᱮᱱᱟ? ᱚᱱᱟ ᱫᱚᱠᱟᱱ ᱨᱮᱭᱟᱜ ᱥᱟᱢᱟᱱ ᱜᱮ, ᱪᱤᱱᱤ ᱠᱚ, ᱥᱚᱨᱚᱯ ᱥᱟᱵᱚᱱ ᱠᱚ, ᱵᱤᱥᱠᱩᱴ ᱠᱚ᱾ ᱦᱮᱸ, ᱦᱮᱸ᱾ ᱚᱱᱟ ᱠᱚᱜᱮ᱾ ᱟᱫᱚ ᱱᱤᱛᱚᱜ ᱟᱢ ᱪᱮᱫ ᱮᱢ ᱢᱮᱱ ᱡᱚᱝ ᱠᱟᱱᱟ? ᱪᱮᱫ ᱮᱢ ᱢᱮᱱᱟ ᱱᱩᱭ ᱥᱮ ᱱᱩᱠᱩ ᱟᱹᱛᱩ ᱦᱚᱲ ᱛᱟᱞᱟᱨᱮ ᱪᱮᱫ ᱮᱢ ᱢᱮᱱᱟ? ᱱᱚᱰᱮ ᱟᱵᱮᱱ ᱢᱤᱫ ᱴᱷᱮᱡ ᱠᱟᱵᱮᱱ ᱥᱮ ᱪᱮᱫ ᱞᱮᱠᱟ? ᱚᱱᱟ ᱨᱮ ᱪᱮᱫ ᱮᱢ ᱢᱮᱱᱫᱟ? ᱪᱮᱫ ᱤᱧ ᱢᱮᱱᱫᱟ ᱮᱱᱛᱮᱫ? ᱟᱫᱚ ᱩᱱᱤ ᱦᱚᱸ ᱦᱮᱱᱟᱜ ᱠᱚᱛᱟᱭᱟ ᱜᱤᱫᱽᱨᱟᱹ ᱠᱚ, ᱵᱟᱹᱦᱩ ᱠᱚ᱾ ᱟᱫᱚ ᱱᱩᱭ ᱮᱴᱟᱜ ᱥᱚᱢᱟᱡᱽ ᱨᱮᱱ ᱠᱟᱱᱟ, ᱯᱚᱨ ᱡᱟᱹᱛ ᱠᱟᱱᱟᱭ, ᱪᱤᱠᱟᱹᱛᱮ ᱟᱢ ᱱᱩᱭ ᱥᱚᱸᱜᱮᱢ ᱧᱟᱯᱟᱢ ᱠᱟᱱᱟ? ᱱᱚᱝᱠᱟ ᱦᱩᱭᱩᱜ ᱠᱟᱱᱟ ᱡᱮ ᱱᱚᱣᱟ ᱥᱟᱱᱛᱟᱲ ᱥᱚᱢᱟᱡᱽ ᱢᱟ ᱱᱚᱝᱠᱟ ᱛᱮᱢᱟ ᱩᱰᱩᱡ ᱰᱩᱵᱩᱡᱚᱜ ᱠᱟᱱ, ᱱᱚᱣᱟ ᱨᱮ ᱟᱢ ᱪᱮᱫ ᱮᱢ ᱢᱮᱱᱫᱟ? ᱱᱚᱣᱟ ᱦᱩᱭᱩᱜ ᱠᱟᱱᱟ ᱥᱮ ᱵᱟᱝ? ᱯᱚᱨ ᱡᱟᱹᱛ, ᱮᱴᱟᱜ ᱡᱟᱹᱛ ᱱᱚᱝᱠᱟ ᱠᱚ ᱦᱤᱡᱩᱜᱼᱟ ᱦᱚᱲ ᱴᱷᱮᱡ ᱟᱨ ᱱᱚᱝᱠᱟ ᱠᱚ ᱠᱟᱹᱢᱤᱭᱟ, ᱟᱨ ᱱᱚᱝᱠᱟ ᱞᱮᱠᱟᱛᱮ ᱢᱤᱫᱴᱮᱡ ᱟᱹᱰᱤ ᱢᱟᱨᱟᱝ ᱚᱯᱚᱢᱟᱱ ᱪᱟᱞᱟᱜ ᱠᱟᱱᱟ ᱱᱚᱣᱟ᱾ ᱱᱚᱣᱟ ᱨᱮ ᱪᱮᱫ ᱮᱢ ᱢᱮᱱᱫᱟ? ᱱᱚᱣᱟ ᱫᱚ ᱚᱪᱚᱜ ᱧᱚᱜ ᱢᱮ ᱛᱷᱚᱲᱟ, ᱮᱱᱛᱮᱫ ᱵᱟᱝ ᱨᱚᱲ ᱦᱩᱭᱩᱜ ᱡᱩᱛᱩᱜ ᱠᱟᱱᱟ᱾ ᱢᱟ ᱨᱚᱲ ᱢᱮ᱾ ᱪᱮᱫ ᱮᱱᱛᱮᱫ ᱤᱧ ᱢᱮᱱᱟ, ᱱᱤᱛᱚᱜ ᱫᱚ ᱜᱟᱹᱞᱛᱤ ᱢᱟ ᱦᱩᱭᱮᱱ, ᱟᱫᱚ ᱡᱟᱦᱟᱱᱟᱜ ᱫᱚ ᱪᱮᱫ ᱤᱧ ᱢᱮᱱᱟ? ᱟᱫᱚ ᱟᱢ ᱧᱮᱞᱛᱮ ᱟᱨᱦᱚᱸ ᱱᱚᱝᱠᱟ ᱠᱚ ᱜᱟᱹᱞᱛᱤᱭᱟ, ᱱᱚᱣᱟ ᱛᱚ ᱦᱩᱭᱩᱜ ᱠᱟᱱᱟ ᱡᱮ ᱱᱚᱜᱼᱚᱭ ᱡᱮ ᱛᱮᱦᱮᱧ ᱚᱠᱟ ᱠᱚ ᱡᱟᱨᱣᱟ ᱠᱟᱱᱟ, ᱟᱹᱰᱤ ᱟᱭᱢᱟ ᱡᱟᱭᱜᱟ ᱨᱮᱱ ᱦᱚᱲ ᱠᱚ ᱦᱮᱡ ᱠᱟᱱᱟ, ᱱᱚᱣᱟ ᱠᱚ ᱧᱮᱞ ᱮᱫᱟ, ᱟᱨ ᱱᱚᱜᱼᱚᱭ ᱱᱚᱝᱠᱟ ᱦᱩᱭᱩᱜ ᱠᱟᱱᱟ᱾ ᱪᱮᱫ ᱮᱢ ᱢᱮᱱᱫᱟ ᱱᱚᱣᱟ ᱨᱮ? ᱨᱚᱲ ᱢᱮ᱾ ᱪᱮᱫ ᱤᱧ ᱢᱮᱱᱟ? ᱟᱪᱪᱷᱟ, ᱟᱢ ᱪᱮᱫ ᱮᱢ ᱢᱮᱱᱫᱟ? ᱟᱢ ᱱᱩᱭ ᱥᱚᱸᱜᱮ ᱢᱤᱫᱴᱷᱮᱡ ᱠᱟᱵᱮᱱ ᱥᱮ ᱪᱮᱫ ᱮᱢ ᱢᱮᱱᱫᱟ ᱵᱚᱞᱮ? ᱢᱤᱫᱴᱷᱮᱡ ᱛᱟᱦᱮᱸ ᱞᱮᱠᱷᱟᱱ ᱢᱤᱫᱴᱷᱮᱡ ᱜᱮᱭᱟ᱾ ᱟᱫᱚ ᱱᱩᱭ ᱮᱴᱟᱜ ᱥᱚᱢᱟᱡᱽ ᱨᱮᱱ ᱠᱟᱱᱟ, ᱥᱟᱱᱛᱟᱲ ᱥᱚᱢᱟᱡᱽ ᱨᱮ ᱪᱤᱠᱟᱹᱛᱮ ᱱᱚᱝᱠᱟ ᱦᱩᱭᱩᱜᱼᱟ ᱡᱮ ᱢᱩᱠᱷᱤᱭᱟᱹ ᱮᱢᱟᱱ ᱨᱮ ᱪᱩᱱᱟᱹᱣ ᱨᱮ ᱛᱤᱸᱜᱩ ᱨᱮᱭᱟᱜ ᱚᱱᱟᱢ ᱦᱩᱫᱤᱥ ᱠᱟᱫᱟ ᱥᱮ ᱪᱮᱫ ᱞᱮᱠᱟ? ᱵᱟᱝ᱾ ᱛᱚᱵᱮ ᱪᱤᱠᱟ ᱩᱱᱠᱩ ᱟᱵᱟᱨ ᱟᱯᱮ ᱥᱚᱢᱟᱡᱽ ᱨᱮᱱ ᱚᱠᱚᱭ ᱛᱤᱞᱤ ᱠᱩᱲᱤ ᱩᱱᱠᱩ ᱪᱤᱠᱟ ᱵᱟᱢ ᱧᱟᱢ ᱞᱮᱫ ᱠᱚᱣᱟ? ᱪᱤᱠᱟᱹᱛᱮ ᱥᱟᱱᱛᱟᱲ ᱥᱚᱸᱜᱮ ᱜᱮ ᱱᱚᱝᱠᱟ ᱟᱢ ᱧᱟᱯᱟᱢ ᱠᱟᱱᱟ ᱥᱮ ᱱᱚᱣᱟ ᱟᱢ ᱞᱟᱹᱭ ᱢᱮ᱾ ᱢᱟᱱᱮ ᱢᱟᱞᱮ ᱮᱢᱚᱜ ᱠᱟᱱᱟ, ᱱᱩᱭ ᱯᱚᱭᱥᱟᱭ ᱮᱢᱚᱜ ᱠᱟᱱᱟ ᱟᱹᱭᱩᱵ ᱵᱮᱨ᱾ ᱚᱱᱟ ᱠᱷᱟᱹᱛᱤᱨ ᱤᱧ ᱢᱮᱛᱟ ᱛᱟᱦᱮᱸ ᱠᱟᱱᱟ᱾ ᱟᱫᱚ ᱵᱟᱹᱠᱤ ᱯᱟᱲᱟᱜ ᱠᱟᱱᱟ ᱚᱱᱟ ᱠᱷᱟᱹᱛᱤᱨ ᱛᱮ᱾ ᱟᱫᱚ ᱵᱟᱹᱠᱤ ᱯᱟᱲᱟᱜ ᱠᱟᱱᱟ, ᱟᱫᱚ ᱧᱤᱫᱟᱹᱢ ᱦᱤᱡᱩᱜ ᱠᱟᱱᱟ, ᱦᱚᱸᱜᱼᱚ ᱱᱚᱣᱟ ᱜᱮᱛᱚ, ᱱᱚᱣᱟ ᱠᱷᱟᱹᱛᱤᱨ ᱜᱮᱛᱚᱢ ᱠᱚ ᱥᱟᱵ ᱠᱟᱜ ᱢᱮᱭᱟ᱾ ᱵᱟᱝ, ᱢᱟᱱᱮ ᱡᱚᱛᱚ ᱦᱚᱲ ᱩᱱᱠᱩ ᱛᱩᱞᱟᱹᱣ ᱫᱟ ᱩᱱᱠᱩ ᱴᱷᱮᱱ, ᱟᱫᱚ ᱛᱷᱚᱲᱟ ᱧᱤᱫᱟᱹ ᱨᱮᱱᱟᱜ ᱯᱚᱭᱥᱟ ᱮᱢ ᱩᱱᱠᱩ ᱫᱚ ᱛᱷᱚᱲᱟ ᱟᱫᱷᱟ ᱜᱷᱚᱱᱴᱟ ᱞᱮᱴ ᱞᱟᱜᱟᱜ ᱥᱮ ᱵᱟᱝ? ᱟᱨᱦᱚᱸ ᱫᱚᱠᱟᱱ ᱦᱟᱱᱛᱮ ᱢᱮᱱᱟᱜ ᱜᱮᱭᱟ, ᱢᱤᱫᱴᱮᱡ ᱫᱚᱠᱟᱱ ᱵᱟᱹᱱᱩᱜᱼᱟ ᱱᱚᱛᱮ᱾ ᱵᱩᱡᱷᱟᱹᱣ ᱠᱮᱫᱟᱢ? ᱚᱱᱟ ᱠᱷᱟᱹᱛᱤᱨ ᱵᱟᱨᱭᱟ ᱯᱮᱭᱟ ᱫᱚᱠᱟᱱ ᱢᱮᱱᱟᱜᱼᱟ ᱦᱟᱱᱛᱮ᱾ ᱱᱤᱛᱚᱜ ᱛᱚᱵᱮ ᱪᱮᱫ ᱮᱢ ᱢᱮᱱᱫᱟ ᱱᱚᱣᱟ ᱨᱮ, ᱱᱚᱣᱟ ᱚᱠᱟ ᱦᱩᱭᱱᱟ, ᱱᱚᱣᱟ ᱨᱮ ᱪᱮᱫ ᱯᱷᱟᱭᱥᱟᱞᱟ, ᱪᱮᱫ ᱟᱢᱟᱜ ᱢᱮᱱ? ᱚᱠᱟᱴᱟᱜ ᱢᱚᱡᱽ ᱦᱩᱭᱩᱜ ᱜᱮᱭᱟ, ᱚᱱᱟ ᱦᱩᱭᱩᱜ ᱜᱮᱭᱟ᱾ ᱢᱚᱡᱽ, ᱟᱢᱟᱜ ᱪᱮᱫ ᱠᱟᱱᱟ ᱟᱢᱟᱜ ᱨᱚᱲ ᱵᱚᱞᱮ, ᱟᱢ ᱪᱮᱫ ᱮᱢ ᱢᱮᱱᱫᱟ? ᱪᱮᱫ ᱢᱮᱱᱟᱹᱧ? ᱚᱠᱟᱴᱟᱜ ᱢᱚᱡᱽ ᱦᱩᱭᱩᱜ ᱜᱮᱭᱟ ᱡᱚᱛᱚ ᱦᱚᱲ ᱨᱮᱱ, ᱚᱱᱟ ᱴᱷᱤᱠ ᱜᱮᱭᱟ᱾ ᱟᱞᱮ ᱫᱚ ᱜᱟᱹᱞᱛᱤ ᱠᱮᱫᱟ᱾ ᱡᱟᱦᱟᱸᱭ ᱜᱚᱜᱚ ᱦᱚᱲ ᱯᱮ ᱧᱮᱞᱮ ᱠᱟᱱᱟ, ᱡᱟᱦᱟᱸᱭ ᱠᱚᱠᱮ ᱠᱚᱫᱚ, ᱩᱱᱤ ᱫᱚ ᱵᱚᱭᱯᱷᱨᱮᱱᱰ ᱠᱟᱱ ᱛᱟᱭᱟ᱾ ᱟᱨ ᱱᱚᱣᱟ ᱥᱟᱫᱟ ᱟᱝᱨᱚᱵ ᱡᱟᱦᱟᱸᱭ, ᱩᱱᱤ ᱫᱚ ᱟᱡ ᱡᱟᱢᱟᱭ ᱠᱟᱱᱟᱭ᱾ ᱛᱚᱵᱮ ᱧᱮᱞ ᱫᱟᱲᱮ ᱠᱟᱱᱟ, ᱩᱱᱤ ᱡᱮᱢᱚᱱ ᱜᱚᱜᱚ ᱦᱚᱲ ᱨᱮᱱ ᱯᱮᱭᱟ ᱜᱤᱫᱽᱨᱟᱹ ᱢᱮᱱᱟᱜ ᱠᱟᱜ ᱠᱚᱣᱟ᱾ ᱯᱮᱭᱟ ᱜᱤᱫᱽᱨᱟᱹ ᱠᱟᱛᱮ ᱟᱺᱜᱤᱨ ᱠᱟᱱᱟ᱾